ᱟᱞᱮ ᱱᱤᱭᱟᱹᱜᱮ ᱤᱧᱟᱹᱜ ᱫᱤᱥᱟᱹ ᱛᱮᱫᱚ, ᱢᱟᱱᱮ, ᱯᱳᱭᱞᱳ ᱟᱹᱫᱤᱵᱟᱹᱥᱤ ᱠᱚ ᱱᱚᱝᱠᱟᱱᱟᱜ ᱵᱚᱱᱫᱷ ᱠᱚ ᱦᱚᱦᱚᱭᱮᱫᱼᱟ᱾ ᱟᱨ ᱱᱚᱣᱟ ᱥᱟᱨᱟ ᱯᱚᱥᱪᱤᱢ ᱵᱟᱝᱞᱟ ᱨᱮᱜᱮ ᱱᱚᱣᱟ ᱨᱮᱱᱟᱜ ᱡᱚᱵᱟᱵ ᱫᱚ ᱟᱹᱰᱤ ᱵᱮᱥᱤ ᱯᱨᱚᱵᱷᱟᱵᱽ ᱯᱟᱲᱟᱣ ᱠᱟᱱᱟ᱾ ᱵᱤᱥᱮᱥ ᱠᱚᱨᱮ ᱟᱞᱮ ᱡᱩᱫᱤ ᱠᱷᱟᱛᱲᱟ ᱨᱮᱱᱟᱜ ᱡᱩᱫᱤ ᱪᱤᱛᱨᱚ ᱵᱚᱱ ᱧᱮᱞᱟ, ᱱᱚᱰᱮ ᱫᱚᱠᱟᱱ ᱯᱟᱴ ᱠᱷᱚᱱᱟᱜ ᱟᱨᱟᱢᱵᱷᱚ ᱠᱟᱛᱮ ᱚᱯᱷᱤᱥ ᱟᱫᱟᱞᱚᱛ ᱠᱷᱚᱱᱟᱜ ᱜᱟᱹᱰᱤ, ᱡᱚᱛᱚ ᱨᱚᱠᱚᱢ ᱱᱚᱰᱮ ᱠᱤᱱᱛᱩ ᱵᱚᱱᱫᱷ᱾ ᱵᱚᱱᱫᱷ ᱡᱟᱦᱟᱸ ᱢᱮᱱ ᱠᱟᱫᱟ ᱠᱚ, ᱚᱱᱟ ᱵᱚᱱᱫᱷ ᱫᱚ ᱵᱚᱱᱫᱷ ᱜᱮ, ᱡᱚᱛᱚ ᱨᱚᱠᱚᱢ ᱵᱚᱱᱫᱷ ᱠᱤᱱᱛᱩ ᱱᱚᱰᱮ ᱦᱩᱭ ᱠᱟᱱᱟ᱾ ᱟᱨ ᱱᱚᱣᱟ ᱤᱫᱤ ᱠᱟᱛᱮ ᱱᱚᱣᱟ ᱮᱞᱟᱠᱟ ᱨᱮ ᱚᱱᱠᱟᱱᱟᱜ ᱟᱱᱟᱴ ᱮᱴᱠᱮᱴᱚᱬᱮ ᱡᱷᱟᱢᱮᱞᱟ ᱠᱚ ᱦᱩᱭ ᱠᱟᱱᱟ ᱥᱮ ᱵᱟᱝ? ᱵᱟᱝᱟ, ᱱᱚᱝᱠᱟᱱᱟᱜ ᱟᱱᱟᱴ ᱫᱚ ᱱᱚᱣᱟ ᱮᱞᱟᱠᱟ ᱨᱮᱫᱚ ᱵᱟᱝ ᱦᱩᱭ ᱠᱟᱱᱟ᱾ ᱢᱟᱱᱮ, ᱤᱧᱟᱹᱜ ᱱᱚᱡᱚᱨ ᱛᱮᱫᱚ ᱮᱠᱷᱚᱱᱳ ᱯᱚᱨᱡᱚᱱᱛᱚ ᱚᱠᱚᱭ ᱦᱚᱸ, ᱢᱟᱱᱮ, ᱚᱱᱠᱟᱱᱟᱜ ᱵᱟᱹᱲᱤᱡ ᱠᱳᱱᱳ ᱤᱱᱯᱷᱚᱨᱢᱮᱥᱚᱱ ᱫᱚ ᱠᱤᱱᱛᱩ ᱵᱟᱝ ᱦᱮᱡ ᱟᱠᱟᱱᱟ ᱟᱨᱠᱤ᱾ ᱥᱩᱥᱴᱷᱩ ᱵᱷᱟᱵᱽ ᱛᱮᱜᱮ ᱵᱚᱱ ᱥᱚᱢᱯᱚᱱᱱᱚ ᱠᱟᱱᱟ ᱛᱮᱦᱮᱧᱟᱜ ᱵᱚᱱᱫᱷ ᱫᱚ᱾ ᱟᱨ ᱱᱤᱛ ᱚᱠᱛᱮ ᱟᱨ ᱢᱤᱫᱴᱟᱝ ᱥᱟᱢᱟᱡᱤᱠ ᱥᱚᱝᱜᱚᱴᱷᱚᱱ ᱥᱟᱶᱛᱮ ᱢᱤᱫᱴᱟᱝ ᱞᱟᱹᱲᱦᱟᱹᱭ ᱪᱟᱞᱟᱜ ᱠᱟᱱ ᱞᱮᱠᱟᱱᱟᱜ ᱯᱚᱨᱤᱥᱛᱷᱤᱛᱤ ᱧᱮᱞᱚᱜ ᱠᱟᱱᱟ᱾ ᱟᱨ ᱱᱚᱣᱟ ᱤᱫᱤ ᱠᱟᱛᱮ ᱛᱟᱭᱚᱢ ᱫᱟᱨᱟᱢ ᱨᱮᱱᱟᱜ ᱱᱚᱣᱟ ᱟᱱᱫᱳᱞᱚᱱ ᱥᱮ ᱱᱚᱣᱟ ᱠᱚᱡᱽ ᱚᱠᱟ ᱰᱟᱦᱟᱨ ᱛᱮ ᱞᱟᱦᱟᱜ ᱠᱟᱱᱟ ᱢᱮᱱᱛᱮ ᱢᱚᱱᱮ ᱦᱩᱭᱩᱜ ᱠᱟᱱᱟ? ᱵᱟᱝᱟ, ᱱᱚᱣᱟ ᱫᱚ ᱢᱤᱫᱴᱟᱝ ᱡᱟᱹᱛ ᱥᱮᱱᱴᱤᱢᱮᱱᱴ ᱨᱮᱱᱟᱜ ᱠᱟᱛᱷᱟ ᱠᱟᱱᱟ᱾ ᱟᱨ ᱱᱚᱰᱮ ᱫᱚ ᱟᱹᱫᱤᱵᱟᱹᱥᱤᱭᱟᱜ ᱡᱟᱦᱟᱸ ᱚᱥᱛᱤᱛᱛᱚ, ᱱᱚᱣᱟ ᱟᱹᱫᱤᱵᱟᱹᱥᱤ ᱚᱥᱛᱤᱛᱛᱚ ᱵᱟᱧᱪᱟᱣ ᱞᱟᱹᱜᱤᱫ ᱛᱮᱜᱮ ᱛᱮᱦᱮᱧ ᱟᱵᱚ ᱡᱟᱦᱟᱸ 40ᱴᱤ ᱡᱟᱦᱟᱸ ᱟᱹᱫᱤᱵᱟᱹᱥᱤ ᱢᱤᱞᱮ ᱡᱟᱦᱟᱸ ᱢᱤᱫᱴᱟᱝ ᱤᱭᱩᱱᱟᱭᱴᱮᱰ ᱯᱷᱳᱨᱟᱢ ᱵᱚᱱ ᱵᱮᱱᱟᱣ ᱠᱮᱫᱟ, ᱱᱚᱣᱟ ᱤᱭᱩᱱᱟᱭᱴᱮᱰ ᱯᱷᱳᱨᱟᱢ ᱵᱮᱱᱟᱣ ᱠᱟᱛᱮ ᱜᱮ ᱚᱱᱟ ᱵᱚᱱ ᱞᱟᱹᱲᱦᱟᱹᱭᱮᱫᱟ ᱟᱨᱠᱤ᱾ ᱡᱮ ᱚᱠᱟ, ᱪᱮᱫᱟᱜ ᱵᱚᱱ ᱞᱟᱹᱲᱦᱟᱹᱭᱮᱫᱟ, ᱡᱮ ᱤᱭᱩᱱᱟᱭᱴᱮᱰ ᱯᱷᱳᱨᱟᱢ ᱪᱮᱫᱟᱜ ᱛᱮᱭᱟᱨ ᱮᱱᱟ? ᱱᱚᱣᱟ ᱛᱮᱭᱟᱨ ᱫᱚ ᱱᱚᱣᱟ ᱠᱟᱨᱚᱱ ᱛᱮᱜᱮ ᱛᱮᱭᱟᱨ ᱮᱱᱟ ᱡᱮ ᱟᱵᱚᱣᱟᱜ ᱡᱟᱦᱟᱸ ᱦᱚᱠ ᱢᱮᱱᱟᱜ ᱛᱟᱵᱚᱱᱟ, ᱥᱟᱝᱵᱤᱫᱷᱟᱱᱤᱠ ᱨᱮ ᱡᱟᱦᱟᱸ ᱚᱫᱷᱤᱠᱟᱨ ᱢᱮᱱᱟᱜ ᱛᱟᱵᱚᱱᱟ, ᱱᱚᱣᱟ ᱚᱫᱷᱤᱠᱟᱨ ᱠᱤᱱᱛᱩ ᱞᱚᱝᱜᱷᱚᱱᱚᱜ ᱠᱟᱱᱟ᱾ ᱚᱱᱟ ᱡᱟᱛᱮ ᱵᱚᱱ ᱵᱟᱧᱪᱟᱣ ᱫᱚᱦᱚ ᱫᱟᱲᱮᱭᱟᱜ ᱢᱟ, ᱵᱷᱚᱵᱤᱥᱥᱚᱛ ᱯᱨᱚᱡᱚᱱᱢᱚ ᱡᱟᱛᱮ ᱵᱚᱱ ᱵᱟᱧᱪᱟᱣ ᱫᱚᱦᱚ ᱫᱟᱲᱮᱭᱟᱠᱚ ᱢᱟ, ᱩᱱᱠᱩ ᱞᱟᱹᱜᱤᱫ ᱨᱟᱥᱛᱟ ᱴᱷᱤᱠ ᱢᱚᱥᱨᱤᱱ ᱰᱟᱦᱟᱨ ᱵᱚᱱ ᱫᱚᱦᱚ ᱦᱚᱴᱚ ᱫᱟᱲᱮᱭᱟᱜ ᱢᱟ, ᱱᱚᱣᱟ ᱞᱟᱹᱜᱤᱫ ᱜᱮ ᱟᱵᱚ ᱚᱱᱟ ᱤᱭᱩᱱᱟᱭᱴᱮᱰ ᱯᱷᱳᱨᱟᱢ ᱵᱮᱱᱟᱣ ᱮᱱᱟ ᱟᱨ ᱚᱱᱟ ᱞᱟᱹᱲᱦᱟᱹᱭ ᱪᱟᱞᱟᱜ ᱠᱟᱱᱟ᱾ ᱟᱪᱪᱷᱟ, ᱱᱚᱣᱟ ᱯᱷᱳᱨᱟᱢ ᱨᱮᱫᱚ ᱛᱤᱱᱟᱹᱜ ᱜᱟᱱ ᱜᱚᱱᱚᱴᱷᱚᱱ ᱠᱚ ᱢᱮᱥᱟ ᱠᱟᱛᱮ ᱱᱚᱣᱟ ᱯᱷᱳᱨᱟᱢ? ᱱᱚᱰᱮ ᱫᱚ 26ᱴᱤ ᱜᱚᱱᱚᱴᱷᱚᱱ ᱱᱚᱰᱮ ᱢᱮᱥᱟ ᱢᱮᱱᱟᱜ ᱠᱚᱣᱟ ᱟᱨ 26ᱴᱤ ᱥᱚᱝᱜᱚᱴᱷᱚᱱ ᱨᱮᱱᱟᱜ ᱜᱚᱲᱚ ᱜᱚᱯᱚᱲᱚ ᱛᱮᱜᱮ ᱛᱤᱦᱤᱧ ᱡᱟᱦᱟᱸ 8ᱮᱭ ᱡᱩᱱ ᱱᱚᱣᱟ ᱠᱟᱹᱢᱤ ᱥᱤᱜᱤᱞ ᱮᱱᱟ, ᱵᱚᱱᱫᱷ ᱠᱟᱹᱢᱤ ᱥᱤᱜᱤᱞ ᱮᱱᱟ ᱱᱚᱣᱟ᱾ ᱱᱚᱣᱟ ᱵᱚᱱᱫᱷ ᱨᱮ ᱵᱤᱵᱷᱤᱱᱱᱚ ᱡᱟᱭᱜᱟ ᱨᱮ ᱰᱟᱦᱟᱨ ᱮᱥᱮᱫ ᱛᱟᱞᱟᱛᱮ ᱵᱚᱱᱫᱷ ᱨᱮᱱᱟᱜ ᱥᱟᱯᱳᱨᱴ ᱨᱮ ᱧᱮᱞ ᱠᱟᱱᱟ᱾ ᱟᱨ ᱱᱚᱣᱟ ᱤᱫᱤ ᱠᱟᱛᱮ ᱥᱟᱫᱷᱟᱨᱚᱱ ᱦᱚᱲ ᱱᱚᱣᱟ ᱤᱫᱤ ᱠᱟᱛᱮ ᱛᱤᱱᱟᱹᱜ ᱜᱟᱱ ᱥᱟᱯᱳᱨᱴ ᱠᱟᱫᱟ ᱥᱮ ᱠᱳᱚᱯᱟᱨᱮᱥᱚᱱ ᱠᱟᱫᱟ? ᱦᱮᱸ, ᱱᱚᱣᱟ ᱡᱟᱭᱜᱟ ᱨᱮᱫᱚ ᱚᱵᱚᱥᱥᱳᱭ ᱠᱚ ᱠᱳᱚᱯᱟᱨᱮᱥᱚᱱ ᱠᱟᱫᱟ᱾ ᱱᱚᱰᱮ ᱤᱧ ᱡᱟᱦᱟᱸ ᱠᱷᱟᱛᱲᱟ ᱨᱮᱱᱟᱜ ᱪᱤᱛᱨᱚᱧ ᱞᱟᱹᱭ ᱠᱮᱫ ᱛᱟᱵᱚᱱᱟ, ᱱᱚᱣᱟ ᱠᱷᱟᱛᱲᱟ ᱨᱮᱱ ᱦᱚᱲ ᱫᱚ ᱡᱮᱦᱮᱛᱩ ᱞᱟᱦᱟ ᱛᱮᱜᱮ ᱚᱞᱨᱮᱰᱤ ᱜᱷᱳᱥᱚᱱᱟ ᱟᱠᱟᱫ ᱠᱚᱣᱟᱞᱮ, ᱥᱮ ᱢᱟᱭᱤᱠ ᱛᱮ ᱯᱨᱚᱪᱟᱨ ᱦᱩᱭ ᱠᱟᱱᱟ, ᱞᱤᱯᱷᱞᱮᱴ ᱟᱠᱟᱨ ᱛᱮ ᱮᱢ ᱦᱩᱭ ᱠᱟᱱᱟ, ᱯᱳᱥᱴᱟᱨᱤᱝ ᱦᱩᱭ ᱠᱟᱱᱟ, ᱥᱮ ᱮᱵᱚᱝ ᱥᱳᱥᱟᱞ ᱢᱤᱰᱤᱭᱟ ᱛᱟᱞᱟᱛᱮ ᱵᱟᱲᱟᱭ ᱦᱚᱪᱚ ᱦᱩᱭ ᱠᱟᱱᱟ, ᱮᱵᱚᱝ ᱚᱞᱨᱮᱰᱤ ᱦᱚᱲ ᱠᱚᱠᱚ ᱞᱟᱦᱟ ᱨᱮᱜᱮ ᱠᱚ ᱵᱟᱲᱟᱭ ᱟᱠᱟᱫᱟ ᱡᱮ 8 ᱛᱟᱹᱨᱤᱠᱷ ᱵᱚᱱᱫᱷ ᱢᱮᱱᱟᱜᱼᱟ, ᱚᱱᱟ ᱦᱚᱛᱮᱡ ᱛᱮᱜᱮ ᱦᱚᱲ ᱵᱟᱠᱚ ᱩᱰᱩᱠ ᱟᱠᱟᱱᱟ ᱮᱵᱚᱝ ᱥᱚᱦᱚᱡᱳᱜᱤᱛᱟ ᱟᱠᱟᱫᱟ ᱠᱚ, ᱡᱚᱛᱷᱮᱥᱴᱚ ᱠᱚ ᱥᱚᱦᱚᱡᱳᱜᱤᱛᱟ, ᱩᱱᱠᱩ ᱥᱟᱨᱦᱟᱣ ᱞᱮ ᱮᱢᱟ ᱠᱚ ᱠᱟᱱᱟ᱾ ᱠᱷᱟᱛᱲᱟ ᱛᱚᱞᱞᱟᱴ ᱮᱞᱟᱠᱟ ᱨᱮ ᱵᱤᱵᱷᱤᱱᱱᱚ ᱡᱟᱭᱜᱟ ᱨᱮ ᱟᱹᱪᱩᱨ ᱦᱩᱭ ᱠᱟᱱᱟ᱾ ᱧᱮᱞ ᱦᱩᱭᱩᱜ ᱠᱟᱱᱟ ᱠᱤᱪᱷᱩ ᱠᱤᱪᱷᱩ ᱡᱟᱭᱜᱟ ᱨᱮᱫᱚ ᱟᱹᱰᱤ ᱥᱟᱺᱜᱤᱧ ᱰᱟᱦᱟᱨ ᱛᱮ ᱥᱤᱛᱩᱝ ᱨᱮ ᱦᱚᱲ ᱜᱟᱹᱰᱤ ᱠᱚ ᱴᱷᱮᱞᱟᱣ ᱤᱫᱤ ᱦᱩᱭ ᱠᱟᱱ ᱛᱟᱠᱚᱣᱟ᱾ ᱱᱩᱠᱩ ᱠᱚ ᱵᱮᱥ ᱟᱱᱟᱴ ᱨᱮᱱᱟᱜ ᱠᱟᱛᱷᱟ ᱠᱚ ᱥᱚᱫᱚᱨᱮᱫ ᱛᱟᱦᱮᱸᱫ᱾ ᱱᱚᱣᱟ ᱠᱚ ᱤᱫᱤ ᱠᱟᱛᱮ ᱡᱟᱦᱟᱱᱟᱜ ᱞᱟᱹᱭ ᱛᱮᱱᱟᱜ ᱢᱮᱱᱟᱜᱼᱟ? ᱟᱪᱪᱷᱟ, ᱱᱚᱣᱟ ᱛᱮᱱᱟᱜ ᱞᱟᱹᱭ ᱫᱚ ᱱᱚᱣᱟ ᱠᱟᱱᱟ ᱟᱨᱠᱤ, ᱵᱮᱥᱤᱨ ᱵᱷᱟᱜᱽ ᱡᱚᱛᱚ ᱯᱚᱭᱮᱱᱴ ᱨᱮᱜᱮ ᱡᱟᱦᱟᱸ ᱯᱤᱠᱮᱴᱤᱝ ᱯᱚᱭᱮᱱᱴ ᱠᱚ ᱛᱟᱦᱮᱸ ᱠᱟᱱᱟ, ᱡᱚᱛᱚ ᱯᱚᱭᱮᱱᱴ ᱨᱮᱜᱮ ᱞᱟᱹᱭ ᱛᱟᱦᱮᱸ ᱠᱟᱱᱟ ᱡᱮ ᱵᱚᱱᱫ ᱟᱞᱟᱫᱟ ᱡᱤᱱᱤᱥ ᱠᱟᱱᱟ ᱟᱨ ᱯᱚᱫᱽ ᱚᱵᱚᱨᱳᱫᱷ ᱟᱞᱟᱫᱟ ᱡᱤᱱᱤᱥ ᱠᱟᱱᱟ᱾ ᱛᱚ ᱱᱚᱰᱮ ᱵᱚᱱᱫ ᱫᱚ ᱵᱚᱱᱫ ᱞᱮᱠᱟᱜᱮ ᱱᱚᱰᱮ ᱫᱚ ᱚᱠᱚᱭ ᱦᱚᱸ ᱟᱵᱚ ᱨᱟᱥᱛᱟ ᱵᱚᱱ ᱜᱷᱮᱨᱟᱣ ᱫᱚᱦᱚ ᱠᱟᱜ ᱱᱚᱝᱠᱟᱱᱟᱜ ᱠᱟᱛᱷᱟ ᱫᱚ ᱵᱟᱝ ᱠᱟᱱᱟ᱾ ᱠᱤᱱᱛᱩ ᱡᱟᱦᱟᱸ ᱥᱮ ᱱᱚᱜᱼᱚᱭ ᱡᱮ ᱦᱚᱲ ᱵᱚᱱ ᱴᱷᱮᱞᱟᱣ ᱦᱚᱪᱚ ᱠᱮᱫ ᱠᱚᱣᱟ, ᱡᱟᱦᱟᱸ ᱮᱞᱟᱠᱟ ᱨᱮᱜᱮ ᱡᱩᱫᱤ ᱜᱷᱚᱴᱚᱱᱟ ᱜᱷᱚᱴᱟᱣ ᱟᱠᱟᱱ ᱠᱷᱟᱱ, ᱱᱚᱣᱟ ᱫᱚ ᱤᱧ ᱱᱚᱣᱟ ᱫᱚ ᱵᱮᱠᱛᱤᱜᱚᱛᱚ ᱵᱷᱟᱵᱽ ᱛᱮᱜᱮ ᱚᱱᱟ ᱥᱚᱝᱜᱚᱴᱷᱚᱱ ᱨᱮᱱᱟᱜ ᱠᱟᱛᱷᱟ ᱦᱚᱸᱧ ᱞᱟᱹᱭᱮᱫᱟ᱾ ᱱᱚᱰᱮ ᱫᱚ ᱢᱟᱱᱮ ᱠᱷᱚᱢᱟ ᱠᱷᱚᱡᱚᱜ ᱠᱟᱱ ᱛᱟᱵᱚᱱᱟ, ᱪᱮᱫᱟᱜ ᱵᱟᱝᱢᱟ ᱱᱚᱣᱟ ᱥᱤᱛᱩᱝ ᱨᱮ ᱱᱩᱱᱟᱹᱜ ᱜᱟᱱ ᱛᱟᱲᱟᱢ ᱦᱚᱪᱚ ᱫᱚ ᱩᱪᱤᱛ ᱦᱚᱸ ᱵᱟᱝ ᱠᱟᱱᱟ, ᱤᱧᱟᱹᱜ ᱵᱮᱠᱛᱤᱜᱚᱛᱚ ᱢᱚᱛ ᱮ ᱞᱟᱹᱭᱮᱫᱼᱟ᱾ ᱛᱟᱭᱚᱢ ᱫᱟᱨᱟᱢ ᱱᱚᱣᱟ ᱟᱸᱫᱳᱲ ᱚᱠᱟ ᱞᱮᱠᱟᱱᱟᱜ ᱰᱟᱦᱟᱨ ᱛᱮ ᱞᱟᱦᱟ ᱫᱟᱲᱮᱭᱟᱜᱼᱟ ᱡᱩᱫᱤ ᱥᱚᱨᱠᱟᱨ ᱱᱚᱣᱟ ᱤᱫᱤ ᱠᱟᱛᱮ ᱵᱟᱭ ᱢᱮᱫ ᱞᱩᱛᱩᱨᱟ? ᱟᱹᱰᱤ ᱡᱚᱛᱷᱟᱛ ᱠᱩᱠᱞᱤ᱾ ᱱᱚᱣᱟ ᱫᱚ ᱛᱤᱦᱤᱧ ᱡᱟᱦᱟᱸ ᱢᱤᱫᱴᱟᱝ ᱱᱚᱣᱟ ᱫᱚ ᱴᱨᱮᱞᱟᱨ ᱞᱮᱠᱟ ᱦᱩᱭᱱᱟ᱾ ᱟᱵᱚ ᱡᱟᱦᱟᱸ ᱱᱚᱰᱮ ᱛᱤᱦᱤᱧ ᱢᱤᱫ ᱫᱤᱱ ᱨᱮᱭᱟᱜ ᱵᱚᱱᱫ ᱵᱚᱱ ᱚᱵᱚᱨᱳᱫᱷ, ᱵᱚᱱᱫ ᱠᱮᱫᱟ ᱵᱚᱱ, ᱚᱵᱚᱨᱳᱫᱷ ᱠᱮᱫᱟ ᱵᱚᱱ, ᱠᱤᱪᱷᱩ ᱦᱚᱲ ᱫᱚ ᱚᱵᱚᱨᱳᱫᱷ ᱮᱱᱟ, ᱠᱤᱪᱷᱩ ᱡᱟᱭᱜᱟ ᱨᱮᱫᱚ ᱟᱵᱚ ᱫᱚ ᱵᱚᱱᱫ ᱵᱚᱱ ᱦᱚᱦᱚ ᱞᱮᱫᱟ᱾ ᱛᱟᱦᱚᱞᱮ ᱱᱚᱜᱼᱚᱭ ᱵᱚᱱᱫ ᱛᱟᱞᱟᱛᱮ ᱥᱚᱨᱠᱟᱨ ᱵᱟᱲᱟᱭ ᱦᱚᱪᱚ ᱦᱩᱭᱱᱟ ᱡᱮ ᱟᱞᱮ ᱠᱤᱱᱛᱩ ᱟᱹᱫᱤᱵᱟᱹᱥᱤᱭᱟᱜ ᱡᱟᱦᱟᱸ ᱚᱥᱛᱤᱛᱛᱚ ᱪᱟᱵᱟᱜ ᱠᱟᱱ ᱛᱟᱞᱮᱭᱟ, ᱱᱚᱣᱟ ᱨᱮᱫᱚ ᱠᱤᱱᱛᱩ ᱟᱞᱮ ᱵᱟᱞᱮ ᱛᱟᱭᱚᱢᱚᱜᱼᱟ ᱛᱤᱥ ᱦᱚᱸ᱾ ᱡᱩᱫᱤ ᱱᱚᱣᱟ ᱨᱮ ᱟᱢ ᱵᱟᱢ ᱢᱮᱫ ᱞᱩᱛᱩᱨᱟᱜᱼᱟ, ᱡᱟᱦᱟᱸ CRI ᱡᱟᱦᱟᱸ ᱫᱚᱯᱛᱚᱨ ᱢᱮᱱᱟᱜᱼᱟ, ᱱᱚᱣᱟ ᱡᱩᱫᱤ ᱪᱮᱛᱟᱱ ᱨᱮ ᱡᱟᱦᱟᱱᱟᱜ ᱦᱚᱥᱛᱚᱠᱠᱷᱮᱯ ᱦᱩᱭᱩᱜᱼᱟ, ᱨᱤᱯᱳᱨᱴ ᱪᱮᱛᱟᱱ ᱨᱮ ᱡᱩᱫᱤ ᱦᱚᱥᱛᱚᱠᱠᱷᱮᱯ ᱦᱩᱭᱩᱜᱼᱟ, ᱟᱜᱟᱢᱤ ᱫᱤᱱ ᱨᱮᱫᱚ ᱟᱨᱦᱚᱸ ᱱᱚᱣᱟ ᱠᱷᱚᱱᱟᱜ ᱵᱨᱤᱦᱚᱛᱛᱚᱨ ᱟᱱᱫᱳᱞᱚᱱ ᱦᱩᱭ ᱫᱟᱲᱮᱭᱟᱜᱼᱟ, ᱱᱚᱵᱟᱱᱱᱚ ᱚᱵᱷᱤᱡᱟᱱ ᱦᱩᱭ ᱫᱟᱲᱮᱭᱟᱜᱼᱟ, ᱠᱳᱞᱠᱟᱛᱟ ᱨᱮ ᱵᱚᱲᱚ ᱢᱤᱪᱷᱤᱞ ᱦᱩᱭ ᱫᱟᱲᱮᱭᱟᱜᱼᱟ, ᱢᱤᱴᱤᱝ ᱦᱩᱭ ᱫᱟᱲᱮᱭᱟᱜᱼᱟ, ᱨᱮᱞᱤ ᱦᱩᱭ ᱫᱟᱲᱮᱭᱟᱜᱼᱟ, ᱱᱤᱝᱠᱟᱱᱟᱜ ᱠᱚᱨᱢᱚᱥᱩᱪᱤ ᱦᱟᱛᱟᱣ ᱦᱩᱭ ᱫᱟᱲᱮᱭᱟᱜᱼᱟ᱾ ᱛᱮᱦᱮᱧ ᱟᱢᱟᱜ ᱛᱚᱞᱞᱟᱴ ᱮᱞᱟᱠᱟ ᱨᱮᱱ ᱡᱟᱦᱟᱸᱭ ᱢᱟᱹᱡᱷᱤ ᱵᱟᱵᱟ ᱠᱚ ᱱᱚᱣᱟ ᱨᱮᱠᱚ ᱥᱮᱞᱮᱫ ᱞᱮᱱ, ᱱᱚᱣᱟ ᱱᱤᱭᱩᱡᱽ ᱛᱟᱞᱟᱛᱮ ᱚᱠᱟ ᱵᱟᱨᱛᱟᱢ ᱮᱢᱟ ᱠᱚᱣᱟ? ᱟᱹᱰᱤ ᱥᱟᱨᱦᱟᱣᱤᱧ ᱮᱢᱟ ᱠᱚᱣᱟ᱾ ᱛᱮᱦᱮᱧ ᱡᱟᱦᱟᱸᱭ ᱢᱟᱹᱡᱷᱤ ᱵᱟᱵᱟ ᱟᱠᱚ ᱠᱚ ᱩᱰᱩᱠ ᱠᱟᱱ ᱛᱟᱵᱚᱱᱟ, ᱥᱟᱶ ᱥᱟᱶᱛᱮ ᱥᱩᱫᱷᱩ ᱢᱟᱹᱡᱷᱤ ᱵᱟᱵᱟ ᱫᱚ ᱵᱟᱹᱧ ᱞᱟᱹᱭᱟ, ᱠᱷᱟᱛᱲᱟ ᱢᱚᱦᱚᱠᱩᱢᱟ ᱨᱮ ᱱᱚᱰᱮ ᱟᱭᱢᱟ ᱞᱮᱠᱟᱱ ᱟᱵᱚ ᱡᱟᱹᱛᱤ ᱜᱳᱥᱴᱤ ᱢᱮᱱᱟᱜ ᱠᱚᱣᱟ, ᱱᱚᱰᱮ ᱥᱚᱵᱚᱨ ᱠᱚ ᱢᱮᱱᱟᱜ ᱠᱚᱣᱟ, ᱵᱷᱩᱢᱤᱡᱽ ᱠᱚ ᱢᱮᱱᱟᱜ ᱠᱚᱣᱟ, ᱠᱚᱲᱟ ᱠᱚ ᱢᱮᱱᱟᱜ ᱠᱚᱣᱟ, ᱥᱟᱱᱟᱢ ᱠᱚᱜᱮ ᱤᱧ ᱯᱟᱦᱴᱟ ᱥᱮᱫ ᱠᱷᱚᱱᱟᱜ ᱛᱮᱦᱮᱧᱟᱜ ᱡᱟᱦᱟᱸ ᱵᱚᱱᱫ ᱥᱟᱠᱥᱮᱥ, ᱱᱚᱣᱟ ᱫᱚ ᱢᱤᱫᱴᱟᱝ ᱥᱚᱝᱜᱚᱴᱷᱚᱱᱟᱜ ᱥᱮ ᱢᱤᱫᱴᱟᱝ ᱵᱮᱠᱛᱤᱭᱟᱜ ᱱᱚᱝᱠᱟᱱᱟᱜ ᱠᱟᱛᱷᱟ ᱫᱚ ᱵᱟᱝ ᱠᱟᱱᱟ, ᱡᱚᱛᱚ ᱦᱚᱲᱟᱜ ᱜᱚᱲᱚ ᱜᱚᱯᱚᱲᱚ ᱢᱮᱱᱟᱜ ᱛᱟᱵᱚᱱᱟ᱾ ᱮᱵᱚᱝ ᱥᱟᱶ ᱥᱟᱶᱛᱮ ᱱᱚᱰᱮ ᱤᱧ ᱡᱚᱱᱚᱜᱚᱱ ᱠᱚᱧ ᱢᱮᱱᱟ, ᱱᱚᱣᱟ ᱮᱞᱟᱠᱟ ᱨᱮᱱ ᱡᱚᱱᱚᱜᱚᱱ ᱠᱚ ᱡᱚᱛᱚ ᱦᱚᱲ ᱠᱚ ᱜᱚᱲᱚ ᱟᱠᱟᱱᱟ, ᱚᱯᱷᱤᱥ ᱟᱫᱟᱞᱚᱛ ᱨᱮᱠᱚ ᱜᱚᱲᱚ ᱟᱠᱟᱱᱟ, ᱡᱟᱨ ᱯᱷᱚᱞᱮ ᱛᱮᱦᱮᱧᱟᱜ ᱵᱚᱱᱫ ᱥᱟᱠᱥᱮᱥ ᱟᱠᱟᱱᱟ᱾ ᱤᱧ ᱫᱚ ᱤᱧ ᱯᱟᱦᱴᱟ ᱥᱮᱫ ᱠᱷᱚᱱᱟᱜ ᱟᱹᱰᱤ ᱟᱹᱰᱤ ᱥᱟᱨᱦᱟᱣ ᱟᱨ ᱡᱚᱦᱟᱨᱤᱧ ᱪᱟᱞ ᱟᱠᱚ ᱠᱟᱱᱟ᱾ ᱟᱢᱟᱜ ᱩᱯᱨᱩᱢ? ᱤᱧᱟᱹᱜ ᱧᱩᱛᱩᱢ ᱫᱚ ᱚᱱᱚᱱᱛᱚ ᱴᱩᱰᱩ, ᱠᱷᱟᱛᱲᱟ ᱛᱚᱞᱞᱟᱴ ᱜᱚᱰᱮᱛ᱾ ᱡᱚᱦᱟᱨ ᱜᱮ, ᱡᱚᱦᱟᱨ᱾